ᱡᱚᱦᱟᱨ ᱜᱮ᱾ ᱛᱮᱦᱮᱧ ᱥᱚᱛ ᱜᱩᱨᱩᱵᱟᱨ, 3 ᱡᱩᱞᱟᱭ 2025᱾ ᱛᱮᱦᱮᱧ ᱥᱚᱛ ᱜᱩᱨᱩ ᱥᱤᱨᱡᱚᱱᱤᱭᱟᱹ ᱡᱤᱣᱤ ᱟᱯᱟᱛ ᱟᱡ ᱨᱮᱱ ᱜᱤᱫᱟᱹᱨ ᱠᱚᱴᱷᱮᱱ ᱟᱡᱟᱜ ᱵᱟᱨᱛᱟ, ᱟᱡᱟᱜ ᱞᱟᱹᱭ, ᱟᱡ ᱨᱮᱱ ᱜᱤᱫᱟᱹᱨ ᱠᱚ ᱟᱡ ᱥᱚᱨᱮᱥ ᱥᱤᱠᱷᱱᱟᱹᱛ ᱮ ᱮᱢᱟ ᱠᱚ ᱠᱟᱱᱟ᱾ ᱟᱡ ᱨᱮᱱ ᱜᱤᱫᱟᱹᱨ ᱠᱚᱜᱮ ᱥᱚᱛ ᱡᱩᱜᱽ ᱨᱮᱱ ᱢᱟᱹᱞᱤᱠ, ᱨᱟᱡᱽ᱾ ᱚᱱᱟᱛᱮ ᱟᱡ ᱨᱮᱱ ᱜᱤᱫᱟᱹᱨ ᱠᱚ ᱟᱡ ᱮ ᱞᱟᱹᱭ ᱵᱩᱴᱟᱹ ᱟᱠᱚ ᱠᱟᱱᱟ, ᱫᱩᱞᱟᱹᱲ ᱵᱮᱴᱟ, ᱟᱢᱟᱜ ᱵᱩᱫᱽᱫᱷᱤ ᱨᱮᱫᱚ ᱱᱤᱛᱚᱜ ᱡᱷᱚᱛᱚ ᱜᱮᱭᱟᱱ ᱨᱮᱱᱟᱜ ᱥᱟᱨ ᱛᱮᱫ ᱢᱮᱱᱟᱜᱼᱟ᱾ ᱚᱱᱟᱛᱮ ᱟᱢᱟᱜ ᱪᱤᱛᱟᱹᱨ ᱠᱚᱦᱚᱸ ᱞᱟᱹᱠᱛᱤ ᱵᱟᱹᱱᱩᱜ ᱛᱟᱢᱟ᱾ ᱚᱱᱟᱛᱮ ᱟᱢᱟᱜ ᱪᱤᱛᱟᱹᱨ ᱠᱚᱦᱚᱸ ᱞᱟᱹᱠᱛᱤ ᱵᱟᱹᱱᱩᱜ ᱛᱟᱢᱟ᱾ ᱚᱱᱟᱛᱮ ᱢᱟ, ᱡᱟᱦᱟᱸᱭ ᱠᱚ ᱵᱟᱝ ᱯᱮ ᱵᱩᱡᱷᱟᱹᱣ ᱫᱟᱲᱮᱭᱟᱜ ᱠᱟᱱᱟ, ᱧᱮᱞ ᱯᱮ, ᱟᱵᱚᱣᱟᱜ ᱚᱠᱟ ᱨᱮᱦᱚᱸ ᱪᱤᱛᱟᱹᱨ ᱠᱚ ᱵᱟᱝ ᱞᱟᱜᱟᱣ ᱠᱟᱱᱟ᱾ ᱪᱮᱫᱟᱜ? ᱵᱟᱝᱟ, ᱟᱵᱚ ᱱᱚᱣᱟ ᱥᱤᱨᱡᱚᱱ ᱨᱮᱱᱟᱜ, ᱱᱚᱣᱟ ᱫᱷᱟᱹᱨᱛᱤ ᱯᱩᱨᱤ ᱨᱮᱱᱟᱜ ᱮᱛᱚᱦᱚᱵ ᱢᱩᱪᱟᱹᱫ ᱵᱟᱲᱟᱭᱟᱵᱚᱱ᱾ ᱢᱮᱱᱮᱫ, ᱱᱟᱜᱟᱢ, ᱚᱛᱱᱚᱜ, ᱦᱤᱥᱴᱨᱤ, ᱡᱤᱭᱳᱜᱨᱟᱯᱷᱤ ᱵᱟᱲᱟᱭᱟᱵᱚᱱ, ᱴᱷᱤᱠ ᱥᱮ? ᱚᱱᱟᱛᱮ ᱵᱟᱵᱟᱭ ᱢᱮᱱ ᱟᱠᱟᱫᱼᱟ, ᱫᱩᱞᱟᱹᱲ ᱵᱮᱴᱟ, ᱟᱢᱟᱜ ᱵᱩᱫᱽᱫᱷᱤ ᱨᱮᱫᱚ ᱱᱤᱛᱚᱜ ᱡᱷᱚᱛᱚ ᱜᱮᱭᱟᱱ ᱨᱮᱱᱟᱜ ᱥᱟᱨ ᱛᱮᱫ ᱢᱮᱱᱟᱜᱼᱟ᱾ ᱚᱱᱟᱛᱮ ᱟᱢᱟᱜ ᱪᱤᱛᱟᱹᱨ ᱠᱚᱦᱚᱸ ᱞᱟᱹᱠᱛᱤ ᱵᱟᱹᱱᱩᱜ ᱛᱟᱢᱟ᱾ ᱟᱢ ᱫᱚ ᱵᱟᱵᱟ ᱜᱮ ᱩᱭᱦᱟᱹᱨᱮᱢ ᱟᱨ ᱩᱭᱦᱟᱹᱨ ᱚᱪᱚ ᱠᱚᱢ᱾ ᱟᱢ ᱦᱚᱸ ᱩᱭᱦᱟᱹᱨᱮᱢ ᱟᱨ ᱥᱟᱱᱟᱢ ᱠᱚ ᱩᱭᱦᱟᱹᱨ ᱚᱪᱚ ᱠᱚᱢ᱾ ᱠᱩᱠᱞᱤ ᱢᱮᱱᱟᱜᱼᱟ, ᱵᱟᱵᱟᱭ ᱢᱮᱱ ᱟᱠᱟᱫᱼᱟ, ᱢᱩᱪᱟᱹᱫ ᱵᱮᱲᱟ ᱨᱮ ᱟᱢ ᱜᱤᱫᱽᱨᱟᱹ ᱦᱟᱜ ᱵᱩᱫᱽᱫᱷᱤ ᱨᱮ ᱚᱠᱟᱴᱟᱜ ᱜᱮᱭᱟᱱ ᱛᱟᱦᱮᱱᱟ? ᱢᱩᱪᱟᱹᱫ ᱵᱮᱲᱟ᱾ ᱛᱚ ᱚᱱᱟᱜᱮ ᱠᱩᱠᱞᱤ, ᱢᱩᱪᱟᱹᱫ ᱵᱮᱲᱟ ᱨᱮ ᱟᱢ ᱜᱤᱫᱽᱨᱟᱹ ᱦᱟᱜ ᱵᱩᱫᱽᱫᱷᱤ ᱨᱮ ᱚᱠᱟᱴᱟᱜ ᱜᱮᱭᱟᱱ ᱛᱟᱦᱮᱱᱟ? ᱥᱚᱫᱜᱩᱨᱩ ᱡᱤᱣᱤ ᱟᱯᱟᱛ ᱵᱟᱵᱟ᱾ ᱩᱱᱤ ᱛᱮᱞᱟᱭ ᱮᱢ ᱟᱠᱟᱫᱼᱟ᱾ ᱛᱮᱞᱟ ᱪᱮᱫ ᱮᱢ ᱟᱠᱟᱫᱼᱟ? ᱩᱱ ᱚᱠᱛᱚ ᱵᱩᱫᱽᱫᱷᱤ ᱨᱮ ᱱᱚᱣᱟ ᱜᱮ ᱛᱟᱦᱮᱱᱟ ᱡᱮ ᱱᱤᱛᱚᱜ ᱫᱚ ᱤᱧ ᱚᱲᱟᱜ ᱛᱮᱧ ᱨᱩᱣᱟᱹᱲᱟ᱾ ᱵᱩᱫᱽᱫᱷᱤ ᱨᱮ ᱱᱚᱣᱟ ᱜᱮ ᱛᱟᱦᱮᱱᱟ, ᱱᱤᱛ ᱫᱚ ᱤᱧ ᱚᱲᱟᱜ ᱛᱮᱧ ᱨᱩᱣᱟᱹᱲᱟ᱾ ᱟᱨᱦᱚᱸ ᱚᱸᱰᱮ ᱠᱷᱚᱱ ᱪᱟᱨᱠᱷᱟ ᱨᱮᱧ ᱦᱤᱡᱩᱜᱼᱟ᱾ ᱵᱟᱹᱭ ᱵᱟᱹᱭᱛᱮ ᱥᱤᱲᱤ ᱫᱷᱟᱯᱤᱧ ᱟᱬᱜᱚᱱᱟ᱾ ᱟᱨᱦᱚᱸ ᱵᱟᱵᱟ ᱦᱮᱡ ᱠᱟᱛᱮ ᱪᱮᱛᱟᱱ ᱫᱤᱥᱚᱢ ᱥᱚᱨᱮᱥ ᱜᱩᱱ ᱨᱮ ᱤᱫᱤ ᱥᱮᱴᱮᱨᱤᱧᱟᱭ᱾ ᱡᱮᱞᱮᱠᱟ ᱱᱟᱣᱟ ᱠᱤᱪᱨᱤᱡ ᱥᱮ ᱞᱩᱜᱽᱲᱤ ᱠᱚ, ᱦᱚᱨᱚᱜ ᱥᱟᱯᱟᱵ ᱠᱚᱵᱚᱱ ᱠᱤᱨᱤᱧ ᱞᱮᱠᱷᱟᱱ ᱟᱵᱚ ᱵᱟᱝ ᱢᱟᱨᱮ ᱦᱩᱭᱩᱜ ᱛᱟᱵᱚᱱᱟ, ᱢᱤᱫ ᱫᱷᱟᱣ ᱦᱚᱨᱚᱜ ᱞᱮᱠᱷᱟᱱ ᱜᱮ ᱢᱟᱨᱮᱜᱼᱟ᱾ ᱚᱱᱠᱟᱜᱮ ᱟᱵᱚ ᱡᱤᱣᱤ ᱠᱚᱦᱚᱸ ᱥᱚᱛᱡᱩᱜᱽ ᱠᱷᱚᱱ ᱯᱚᱱᱭᱟ ᱡᱩᱜᱽ ᱨᱮ ᱡᱚᱠᱷᱚᱱ ᱟᱵᱚᱣᱟᱜ ᱡᱚᱱᱚᱢ ᱵᱚᱱ ᱯᱩᱨᱟᱹᱣᱟ, ᱚᱱᱟ ᱢᱩᱪᱟᱹᱫ ᱵᱮᱲᱟ ᱨᱮ, ᱩᱱ ᱚᱠᱛᱚ ᱵᱩᱫᱽᱫᱷᱤ ᱨᱮ ᱱᱚᱣᱟ ᱜᱮ ᱛᱟᱦᱮᱱᱟ ᱡᱮ ᱱᱤᱛᱚᱜ ᱫᱚ ᱤᱧ ᱚᱲᱟᱜ ᱛᱤᱧ ᱨᱩᱣᱟᱹᱲᱟ, ᱟᱨᱦᱚᱸ ᱚᱸᱰᱮ ᱠᱷᱚᱱ ᱪᱟᱨᱠᱷᱟ ᱨᱤᱧ ᱦᱤᱡᱩᱜᱼᱟ, ᱵᱟᱹᱭ ᱵᱟᱹᱭ ᱛᱮ ᱥᱤᱲᱤ ᱫᱷᱟᱯᱤᱧ ᱟᱬᱜᱚᱱᱟ, ᱟᱨᱦᱚᱸ ᱵᱟᱵᱟ ᱦᱮᱡ ᱠᱟᱛᱮ ᱪᱮᱛᱟᱱ ᱫᱤᱥᱚᱢ ᱥᱚᱨᱮᱥ ᱜᱩᱱ ᱨᱮ ᱤᱫᱤ ᱥᱮᱴᱮᱨᱤᱧᱟᱭ᱾ ᱟᱢ ᱫᱚ ᱱᱤᱛᱚᱜ ᱮᱢ ᱵᱟᱲᱟᱭ ᱟᱠᱟᱫᱼᱟ, ᱯᱳᱭᱞᱳ ᱤᱧ ᱵᱮᱲᱟ ᱛᱟᱨᱟᱥ ᱵᱚᱝᱥᱚᱧ ᱛᱟᱦᱮᱸ ᱠᱟᱱᱟ, ᱚᱱᱟ ᱛᱟᱭᱚᱢ ᱪᱟᱸᱫᱚ ᱛᱟᱨᱟᱥ ᱵᱚᱝᱥᱚᱧ ᱵᱮᱱᱟᱣ ᱞᱮᱱᱟ᱾ ᱱᱚᱣᱟ ᱨᱮ ᱪᱤᱛᱟᱹᱨ ᱨᱮᱱᱟᱜ ᱠᱚᱫᱚ ᱞᱟᱹᱠᱛᱤ ᱵᱟᱹᱱᱩᱜᱼᱟ᱾ ᱟᱵᱚ ᱵᱚᱱ ᱵᱟᱲᱟᱭ ᱟᱠᱟᱫᱼᱟ ᱟᱵᱚ ᱚᱠᱟ ᱵᱚᱝᱥᱚ ᱨᱮᱱ ᱦᱚᱲ ᱠᱟᱱᱟ ᱵᱚᱱ᱾ ᱟᱵᱚ ᱫᱚ ᱚᱠᱟ ᱵᱚᱝᱥᱚ ᱨᱮᱱᱟᱜ ᱵᱟᱹᱛᱤ ᱡᱮᱨᱮᱫ ᱞᱟᱹᱜᱤᱫ ᱵᱚᱱ ᱦᱮᱡ ᱟᱠᱟᱱᱟ᱾ ᱵᱟᱵᱟ ᱫᱚ ᱛᱮᱦᱮᱧ ᱟᱹᱰᱤ ᱯᱩᱥᱴᱟᱹᱣ ᱥᱟᱺᱦᱤᱡ ᱠᱩᱠᱞᱤ ᱛᱮᱞᱟ ᱨᱮ ᱢᱮᱱ ᱠᱮᱜᱼᱟᱭ, ᱠᱩᱠᱞᱤ ᱛᱮᱞᱟ ᱨᱮ ᱢᱮᱱ ᱠᱮᱜᱼᱟᱭ, ᱩᱱ ᱚᱠᱛᱚ ᱵᱩᱫᱽᱫᱷᱤ ᱨᱮ ᱱᱚᱣᱟ ᱜᱮ ᱛᱟᱦᱮᱱᱟ, ᱱᱤᱛᱚᱜ ᱫᱚ ᱤᱧ ᱚᱲᱟᱜ ᱛᱮᱧ ᱨᱩᱣᱟᱹᱲᱟ, ᱟᱨᱦᱚᱸ ᱚᱸᱰᱮ ᱠᱷᱚᱱ ᱪᱟᱨᱠᱷᱟ ᱨᱤᱧ ᱦᱤᱡᱩᱜᱼᱟ, ᱵᱟᱹᱭ ᱵᱟᱹᱭ ᱛᱮ ᱥᱤᱲᱤ ᱫᱷᱟᱯᱤᱧ ᱟᱬᱜᱚᱱᱟ, ᱟᱨᱦᱚᱸ ᱵᱟᱵᱟ ᱦᱮᱡ ᱠᱟᱛᱮ ᱪᱮᱛᱟᱱ ᱫᱤᱥᱚᱢ ᱥᱚᱨᱮᱥ ᱜᱩᱱ ᱨᱮ ᱤᱫᱤ ᱥᱮᱴᱮᱨᱤᱧᱟᱭ᱾ ᱟᱢ ᱫᱚ ᱱᱤᱛᱚᱜ ᱮᱢ ᱵᱟᱰᱟᱭ ᱟᱠᱟᱫᱼᱟ, ᱯᱩᱭᱞᱩ ᱤᱧ ᱵᱮᱲᱟ ᱛᱟᱨᱟᱥ ᱵᱚᱝᱥᱚ ᱨᱤᱧ ᱛᱟᱦᱮᱸ ᱠᱟᱱᱟ, ᱚᱱᱟ ᱛᱟᱭᱚᱢ ᱪᱟᱸᱫᱚ ᱛᱟᱨᱟᱥ ᱵᱚᱝᱥᱚ ᱨᱤᱧ ᱵᱮᱱᱟᱣ ᱞᱮᱱᱟ᱾ ᱱᱚᱣᱟ ᱨᱮ ᱪᱤᱛᱟᱹᱨ ᱨᱮᱱᱟᱜ ᱫᱚ ᱞᱟᱹᱠᱛᱤ ᱜᱮ ᱵᱟᱹᱱᱩᱜᱼᱟ᱾ ᱥᱟᱨ ᱠᱟᱛᱷᱟ ᱨᱮ ᱢᱮᱱ ᱟᱠᱟᱫᱼᱟᱭ ᱵᱟᱵᱟ, ᱯᱩᱭᱞᱩ ᱟᱢᱟᱜ ᱚᱠᱛᱚ ᱡᱤᱛᱠᱟᱹᱨ ᱨᱮᱱᱟᱜ, ᱟᱢᱟᱜ ᱚᱠᱛᱚ ᱡᱤᱛᱠᱟᱹᱨ ᱨᱮᱱᱟᱜ ᱮᱵᱷᱮᱱ ᱨᱮ ᱛᱟᱦᱮᱸ ᱦᱩᱭ ᱟᱢᱟ᱾ ᱢᱟᱭᱟ ᱟᱞᱚᱭ ᱵᱟᱹᱲᱤᱡ ᱦᱚᱪᱚᱣᱟᱢ ᱢᱟ᱾ ᱟᱵᱚ ᱫᱚ ᱢᱟᱭᱟ ᱜᱮ ᱵᱟᱹᱲᱤᱡ ᱦᱚᱪᱚᱭᱮᱫ ᱵᱚᱱᱟ ᱥᱮ, ᱞᱳᱵᱷ, ᱞᱟᱞᱚᱪ, ᱱᱚᱣᱟ ᱠᱚᱜᱮ ᱵᱟᱹᱲᱤᱡ ᱦᱚᱪᱚᱭᱮᱫ ᱵᱚᱱᱟ ᱟᱭᱢᱟ ᱞᱮᱠᱟᱱᱟᱜ᱾ ᱟᱫᱚ ᱩᱱᱤ ᱫᱚ ᱢᱤᱫ ᱛᱮ ᱢᱟᱭᱟ ᱵᱚᱱ ᱢᱮᱛᱟᱭ ᱠᱟᱱᱟ᱾ ᱚᱱᱟᱜᱮ ᱵᱟᱵᱟᱭ ᱢᱮᱱ ᱟᱠᱟᱫᱼᱟ ᱥᱟᱨ ᱨᱮ, ᱟᱢᱟᱜ ᱚᱠᱛᱚ ᱡᱤᱛᱠᱟᱹᱨ ᱨᱮᱱᱟᱜ ᱮᱵᱷᱮᱱ ᱨᱮ ᱛᱟᱦᱮᱱ ᱦᱩᱭ ᱟᱢᱟ᱾ ᱢᱟᱭᱟ ᱟᱞᱚᱭ ᱵᱟᱹᱲᱤᱡ ᱚᱪᱚᱣᱟᱢ ᱢᱟ᱾ ᱚᱱᱟᱛᱮ ᱟᱢ ᱫᱚ ᱢᱟᱨᱟᱝ ᱫᱟᱹᱱᱤ ᱵᱮᱱᱟᱜ ᱢᱮ, ᱟᱛᱷᱟᱢ ᱢᱟᱹᱱᱢᱤ ᱠᱚᱜᱮ ᱰᱟᱦᱟᱨ ᱩᱫᱩᱜ ᱟᱨ ᱰᱟᱦᱟᱨ ᱞᱟᱹᱭ ᱟᱠᱚ ᱢᱮ᱾ ᱰᱟᱦᱟᱨ ᱞᱟᱹᱭ ᱨᱮ ᱵᱟᱹᱭ ᱛᱟᱦᱮᱱ ᱢᱮ᱾ ᱫᱚᱥᱟᱨ ᱢᱮᱱᱟᱜᱼᱟ, ᱟᱢᱟᱜ ᱟᱹᱰᱤ ᱥᱚᱨᱮᱥ ᱵᱷᱟᱜᱽᱜᱚ ᱵᱮᱱᱟᱣ ᱞᱟᱹᱜᱤᱫ ᱛᱮ, ᱟᱢᱟᱜ ᱟᱹᱰᱤ ᱥᱚᱨᱮᱥ ᱵᱷᱟᱜᱽᱜᱚ ᱵᱮᱱᱟᱣ ᱞᱟᱹᱜᱤᱫ ᱛᱮ ᱠᱤᱥᱟᱹᱲᱟᱜ ᱧᱩᱛᱩᱢ ᱨᱮ ᱥᱟᱱᱟᱢᱟᱜ ᱥᱩᱯᱩᱨᱩᱫ ᱠᱟᱜ ᱢᱮ᱾ ᱠᱤᱥᱟᱹᱲᱟᱜ ᱧᱩᱛᱩᱢ ᱨᱮ ᱥᱟᱱᱟᱢᱟᱜ, ᱟᱢ ᱴᱷᱮᱱ ᱡᱟᱦᱟᱸ ᱠᱚᱜᱮ ᱢᱮᱱᱟᱜ, ᱟᱢ ᱦᱚᱸ ᱥᱩᱯᱩᱨᱩᱫ ᱠᱚᱜ ᱢᱮ᱾ ᱡᱤᱣᱤ ᱠᱚ ᱯᱟᱲᱦᱟᱣ ᱵᱟᱠᱷᱨᱟ, ᱡᱤᱣᱤ ᱠᱚ ᱯᱟᱲᱦᱟᱣ ᱵᱟᱠᱷᱨᱟ ᱚᱞᱚᱜ ᱥᱮ ᱤᱛᱩᱱ ᱟᱥᱲᱟ ᱵᱮᱱᱟᱣ ᱢᱮ᱾ ᱵᱟᱵᱟ ᱛᱮᱦᱮᱧ ᱥᱚᱫᱽᱜᱩᱨᱩᱵᱟᱨ, ᱥᱚᱫᱽᱜᱩᱨᱩᱵᱟᱨ ᱨᱮ ᱛᱷᱩᱢ ᱮᱢ ᱟᱠᱟᱫᱼᱟᱭ, ᱛᱷᱩᱢ᱾ ᱩᱥᱩᱞ ᱠᱷᱚᱱ ᱦᱚᱸ ᱩᱥᱩᱞ ᱵᱟᱵᱟ ᱜᱮ ᱩᱫᱩᱜ ᱥᱚᱫᱚᱨ ᱟᱹᱱᱤᱡ ᱥᱟᱹᱜᱩᱱ ᱟᱨ ᱥᱚᱨᱮᱥ ᱠᱟᱹᱢᱤ ᱫᱤᱦᱨᱤ ᱵᱷᱟᱹᱵᱤᱜ ᱢᱮ᱾ ᱛᱷᱩᱢ ᱮᱢᱚᱜ ᱦᱚᱲ ᱫᱚ ᱟᱹᱰᱤᱜᱟᱱ ᱢᱮᱱᱟᱜ ᱠᱚᱣᱟ, ᱢᱮᱱᱠᱷᱟᱱ ᱦᱟᱛᱟᱣ ᱦᱚᱲ ᱛᱤᱱᱟᱹᱜ ᱢᱮᱱᱟᱜ ᱠᱚᱣᱟ? ᱦᱟᱛᱟᱣᱟᱱ ᱦᱚᱲ ᱠᱚ ᱟᱹᱰᱤ ᱵᱚᱱ ᱠᱚᱢᱟ᱾ ᱚᱠᱟ ᱞᱮᱠᱟ ᱦᱟᱛᱟᱣ ᱦᱩᱭᱩᱜᱼᱟ ᱵᱟᱵᱚᱱ ᱵᱟᱰᱟᱭᱟ᱾ ᱚᱱᱟᱛᱮ ᱛᱷᱩᱢ ᱵᱟᱵᱟᱭ ᱢᱮᱱ ᱟᱠᱟᱫ, ᱵᱟᱵᱟ, ᱤᱧ ᱡᱟᱦᱟᱸ ᱞᱮᱠᱟᱱ ᱜᱮ, ᱡᱟᱦᱟᱸ ᱞᱮᱠᱟᱱᱤᱧ, ᱤᱧ ᱫᱚᱧ ᱟᱢᱤᱡ ᱜᱮ ᱠᱟᱱᱟ᱾ ᱚᱱᱟ ᱥᱩᱯᱩᱨᱩᱫ ᱠᱟᱱᱟ᱾ ᱩᱥᱩᱞ ᱠᱷᱚᱱ ᱦᱚᱸ ᱩᱥᱩᱞ ᱵᱟᱵᱟ ᱜᱮ ᱩᱫᱩᱜ ᱥᱚᱫᱚᱨ ᱟᱹᱱᱤᱡ ᱥᱟᱹᱜᱩᱱ ᱟᱨ ᱥᱚᱨᱮᱥ ᱠᱟᱹᱢᱤ ᱫᱤᱦᱨᱤ ᱵᱷᱟᱹᱵᱤᱜ ᱢᱮ᱾ ᱡᱮᱞᱮᱠᱟ, ᱮᱛᱚᱢ ᱛᱤ ᱛᱮ ᱟᱛᱷᱟᱢ ᱥᱟᱹᱜᱩᱱ ᱟᱨ ᱥᱚᱨᱮᱥ ᱠᱟᱹᱢᱤ ᱜᱮ ᱠᱟᱹᱢᱤᱜᱼᱟ, ᱚᱱᱠᱟ ᱜᱮ ᱟᱢ ᱦᱚᱸ ᱮᱛᱚᱢ ᱛᱤ ᱛᱮ, ᱮᱛᱚᱢ ᱛᱤ ᱜᱤᱫᱟᱹᱨ ᱥᱟᱨᱪᱟ ᱥᱟᱹᱜᱩᱱ ᱟᱨ ᱥᱚᱨᱮᱥ ᱠᱟᱹᱢᱤ ᱫᱤᱦᱨᱤ ᱵᱮᱱᱟᱜ ᱢᱮ᱾ ᱨᱟᱭᱤᱴ ᱦᱮᱱᱰ᱾ ᱢᱟᱱᱮ ᱮᱛᱚᱢ ᱛᱤ ᱜᱤᱫᱟᱹᱨ ᱥᱟᱨᱪᱟ ᱥᱟᱹᱜᱩᱱ ᱟᱨ ᱥᱚᱨᱮᱥ ᱠᱟᱹᱢᱤ ᱫᱤᱦᱨᱤ ᱵᱮᱱᱟᱜ ᱢᱮ᱾ ᱟᱢᱟᱜ ᱡᱷᱚᱛᱚ ᱠᱟᱹᱢᱤ ᱜᱮ ᱩᱥᱩᱞ ᱠᱷᱚᱱ ᱦᱚᱸ ᱩᱥᱩᱞ ᱵᱟᱵᱟ ᱜᱮᱭ ᱩᱫᱩᱜᱚᱜ ᱢᱟ᱾ ᱱᱤᱢᱤᱛᱛᱚ ᱵᱮᱱᱟᱣ ᱠᱟᱛᱮ ᱟᱡᱟᱜ ᱜᱮ ᱠᱟᱹᱢᱤ ᱢᱮ᱾ ᱚᱱᱟᱛᱮ ᱞᱟᱹᱣᱲᱤᱭᱟᱹ, ᱰᱨᱟᱭᱵᱷᱟᱨ, ᱜᱟᱹᱰᱣᱟᱹᱱ, ᱱᱚᱣᱟ ᱠᱚ ᱠᱟᱛᱷᱟ ᱢᱮᱱᱟᱜᱼᱟ᱾ ᱥᱟᱹᱜᱩᱱ ᱟᱨ ᱥᱚᱨᱮᱥ ᱠᱟᱹᱢᱤ ᱫᱤᱦᱨᱤ ᱵᱮᱱᱟᱜ ᱢᱮ᱾ ᱟᱢᱟᱜ ᱡᱷᱚᱛᱚ ᱠᱟᱹᱢᱤ ᱨᱮ ᱩᱥᱩᱞ ᱠᱷᱚᱱ ᱦᱚᱸ ᱩᱥᱩᱞ ᱵᱟᱵᱟ ᱜᱮ ᱩᱫᱩᱜᱚᱜ ᱢᱟᱭ᱾ ᱪᱮᱫᱟᱜ ᱥᱮ ᱠᱟᱹᱢᱤ ᱜᱮ ᱩᱭᱦᱟᱹᱨ ᱵᱟ ᱨᱚᱲ ᱠᱚ ᱩᱫᱩᱜ ᱥᱚᱫᱚᱨ ᱞᱮᱠᱟᱛᱮ ᱨᱩᱯ ᱨᱮ ᱯᱷᱟᱨᱪᱟ ᱟᱹᱱᱤᱡ ᱮ ᱦᱩᱭᱩᱜᱼᱟ᱾ ᱠᱟᱹᱢᱤ ᱜᱮ ᱡᱷᱚᱛᱚ ᱠᱚ ᱧᱮᱞ ᱧᱟᱢ ᱫᱟᱲᱮᱭᱟᱜᱼᱟ᱾ ᱠᱟᱹᱢᱤ ᱛᱟᱞᱟᱛᱮ ᱟᱹᱭᱠᱟᱹᱣ ᱫᱟᱲᱮᱭᱟᱜᱼᱟᱭ᱾ ᱚᱱᱟᱛᱮ ᱦᱩᱭᱩᱜ ᱡᱤᱣᱤ ᱱᱚᱡᱚᱨ ᱛᱟᱞᱟᱛᱮ, ᱦᱩᱭᱩᱜ ᱟᱡᱟᱜ ᱠᱩᱥᱤᱛᱮ, ᱡᱤᱣᱤ ᱨᱮᱱᱟᱜ ᱪᱮᱦᱨᱟ ᱛᱟᱞᱟᱛᱮ ᱵᱟᱵᱟ ᱜᱮ ᱩᱫᱩᱜ ᱥᱚᱫᱚᱨᱮᱢ, ᱱᱚᱣᱟ ᱦᱚᱸ ᱠᱟᱹᱢᱤ ᱜᱮ ᱠᱟᱱᱟ᱾ ᱡᱟᱦᱟᱸ ᱜᱮᱢ ᱠᱟᱹᱢᱤ, ᱩᱱᱤᱭᱟᱜ ᱜᱮ ᱠᱟᱹᱢᱤ ᱠᱟᱱᱟ, ᱟᱡᱟᱜ ᱠᱟᱹᱢᱤ᱾ ᱟᱵᱚ ᱡᱷᱚᱛᱚ ᱠᱟᱹᱢᱤ ᱜᱮᱵᱚᱱ ᱦᱮᱡ ᱟᱠᱟᱱᱟ, ᱠᱚᱨᱢᱚᱭ ᱫᱷᱚᱨᱢᱚ, ᱠᱟᱹᱢᱤ ᱜᱮᱵᱚᱱ ᱦᱮᱡ ᱟᱠᱟᱱᱟ, ᱟᱵᱚ ᱩᱱᱤᱭᱟᱜ ᱜᱮᱵᱚᱱ ᱠᱟᱹᱢᱤᱭᱟ᱾ ᱟᱵᱚ ᱫᱚ ᱡᱷᱚᱛᱚ ᱵᱚᱭᱦᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱬᱟ ᱠᱚ ᱠᱟᱱᱟ ᱵᱚᱱ, ᱡᱷᱚᱛᱚ ᱜᱮ ᱵᱚᱭᱦᱟ ᱠᱟᱱᱟ ᱵᱚᱱ᱾ ᱵᱚᱭᱦᱟ ᱵᱩᱦᱤᱱ ᱞᱮᱠᱟ ᱛᱟᱦᱮᱸ ᱠᱟᱛᱮ ᱨᱟᱡᱽ ᱨᱮ ᱥᱮᱞᱮᱫᱚᱜ ᱦᱩᱭᱩᱜ ᱛᱟᱵᱚᱱᱟ᱾ ᱟᱵᱚᱣᱟᱜ ᱡᱷᱚᱛᱚ ᱠᱟᱹᱢᱤ ᱜᱮ ᱵᱟᱵᱟᱭ ᱩᱫᱩᱜᱚᱜ ᱢᱟ, ᱥᱤᱨᱡᱚᱱᱤᱭᱟᱹ ᱜᱮ ᱩᱫᱩᱜᱚᱜ ᱢᱟ, ᱩᱱᱤᱭᱟᱜ ᱜᱮ ᱠᱟᱹᱢᱤ ᱵᱚᱱ ᱦᱮᱡ ᱟᱠᱟᱱᱟ᱾ ᱦᱤᱛᱞᱟᱹᱭ ᱢᱮᱱᱟᱜᱼᱟ, ᱡᱤᱣᱤ ᱨᱮᱱᱟᱜ ᱪᱮᱦᱨᱟ ᱢᱮᱱᱮᱫ ᱠᱟᱱᱟ ᱢᱮᱫ ᱨᱮᱱᱟᱜ ᱥᱩᱫᱽᱫᱷᱚᱛᱟ, ᱢᱮᱫ ᱨᱮᱱᱟᱜ ᱥᱩᱫᱷᱚᱛᱟ ᱨᱮᱱᱟᱜ ᱢᱤᱫ ᱡᱷᱟᱞᱠᱟᱣ᱾ ᱡᱤᱣᱤ ᱨᱮᱱᱟᱜ ᱪᱮᱦᱨᱟ ᱢᱮᱱᱮᱫ ᱠᱟᱱᱟ ᱢᱮᱫ ᱨᱮᱱᱟᱜ ᱥᱩᱫᱷᱚᱛᱟ ᱨᱮᱱᱟᱜ ᱢᱤᱫ ᱡᱷᱟᱞᱠᱟᱣ ᱟᱨ ᱢᱚᱪᱟ ᱛᱮ ᱥᱩᱫᱷᱚᱛᱟ ᱨᱮᱱᱟᱜ ᱢᱩᱞᱩᱡ ᱞᱟᱸᱫᱟ ᱦᱩᱭᱩᱜ᱾ ᱡᱤᱣᱤ ᱨᱮᱱᱟᱜ ᱪᱮᱦᱨᱟ ᱢᱮᱱᱮᱫ ᱠᱟᱱᱟ ᱢᱮᱫ ᱨᱮᱱᱟᱜ ᱥᱩᱫᱷᱚᱛᱟ ᱨᱮᱱᱟᱜ ᱢᱤᱫ ᱡᱷᱟᱞᱠᱟᱣ ᱟᱨ ᱢᱚᱪᱟ ᱛᱮᱦᱚᱸ ᱥᱩᱫᱷᱚᱛᱟ ᱨᱮᱱᱟᱜ ᱢᱩᱞᱩᱡ ᱞᱟᱸᱫᱟ ᱦᱩᱭᱩᱜ᱾ ᱩᱭᱦᱟᱹᱨ ᱨᱮᱱᱟᱜ ᱫᱟᱲᱮ ᱡᱟᱣᱨᱟ ᱠᱟᱛᱮ ᱥᱚᱨᱮᱥ ᱥᱮᱵᱟ ᱟᱹᱱᱤᱡ ᱱᱤᱢᱤᱛᱛᱚ ᱵᱮᱱᱟᱜ ᱢᱮ᱾ ᱩᱭᱦᱟᱹᱨ ᱨᱮᱱᱟᱜ ᱫᱟᱲᱮ᱾ ᱚᱠᱚᱭᱮᱢ ᱛᱟᱦᱮᱸ ᱠᱟᱱᱟ, ᱚᱠᱟᱨᱮᱢ ᱛᱟᱦᱮᱸ ᱠᱟᱱᱟ, ᱪᱮᱫ ᱞᱮᱠᱟᱢ ᱛᱟᱦᱮᱸ ᱠᱟᱱᱟ, ᱨᱟᱡᱽ ᱮᱢ ᱛᱟᱦᱮᱸ ᱠᱟᱱᱟ, ᱨᱟᱯᱟᱡᱽ ᱮᱢ ᱛᱟᱦᱮᱸ ᱠᱟᱱᱟ, ᱪᱮᱫ ᱞᱮᱠᱟᱢ ᱛᱟᱦᱮᱸ ᱠᱟᱱᱟ? ᱟᱹᱰᱤᱜᱟᱱ ᱥᱮᱨᱮᱧ ᱠᱟᱛᱷᱟ ᱨᱮ ᱟᱵᱚᱣᱟᱜ ᱢᱮᱱᱟᱜᱼᱟ, ᱟᱵᱚ ᱚᱠᱟ ᱞᱮᱠᱟ ᱵᱚᱱ ᱛᱟᱦᱮᱸ ᱠᱟᱱᱟ᱾ ᱚᱱᱟᱛᱮ ᱩᱭᱦᱟᱹᱨ ᱨᱮᱱᱟᱜ ᱫᱟᱲᱮ ᱡᱟᱣᱨᱟ ᱠᱟᱛᱮ ᱥᱚᱨᱮᱥ ᱥᱮᱵᱟ ᱟᱹᱱᱤᱡ ᱱᱤᱢᱤᱛᱛᱚ ᱵᱮᱱᱟᱣ ᱢᱮ᱾ ᱟᱢ ᱟᱹᱰᱤ ᱥᱟᱱᱛᱤ ᱨᱮ ᱛᱟᱦᱮᱱ ᱢᱮ᱾ ᱟᱢ ᱟᱹᱰᱤ ᱥᱟᱱᱛᱤ ᱨᱮ ᱛᱟᱦᱮᱱ ᱢᱟ᱾ ᱟᱢ ᱟᱹᱰᱤ ᱥᱟᱱᱛᱤ ᱨᱮ ᱛᱟᱦᱮᱱ ᱢᱮ᱾ ᱢᱟ ᱮᱱᱠᱷᱟᱱ ᱥᱟᱱᱟᱢ ᱠᱚᱜᱮ ᱥᱚᱫᱽᱜᱩᱨᱩᱣᱟᱜ ᱥᱚᱛ ᱡᱚᱦᱟᱨ᱾ ᱥᱟᱱᱟᱢ ᱠᱚ ᱟᱹᱰᱤ ᱱᱟᱯᱟᱭ ᱛᱮ, ᱟᱹᱰᱤ ᱠᱩᱥᱤ ᱥᱤᱵᱤᱞ ᱛᱮ ᱡᱤᱭᱚᱱ ᱠᱷᱟᱸᱰᱟᱣ ᱛᱟᱵᱚᱱ᱾